ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱮᱱᱠᱷᱟᱱ ᱛᱮᱦᱮᱧ ᱟᱨ ᱢᱤᱫ ᱱᱟᱣᱟ ᱛᱷᱩᱛᱤ ᱟᱹᱜᱩ ᱠᱟᱛᱮ ᱦᱮᱡ ᱥᱮᱴᱮᱨ ᱟᱠᱟᱱ ᱛᱟᱵᱚᱱᱟ᱾ ᱚᱱᱟ ᱛᱷᱩᱛᱤ ᱨᱮᱱᱟᱜ ᱧᱩᱛᱩᱢ ᱫᱚ ᱦᱩᱭᱩᱜ ᱠᱟᱱᱟ ᱱᱟᱯᱟᱭ ᱜᱟᱛᱮ ᱥᱟᱸᱫᱮᱥ᱾ ᱢᱟ ᱮᱱᱠᱷᱟᱱ ᱢᱩᱪᱟᱹᱫ ᱦᱟᱹᱵᱤᱡ ᱵᱚᱱ ᱟᱸᱡᱚᱢ ᱥᱟᱹᱦᱤ ᱠᱟᱜ ᱢᱟ᱾ ᱱᱟᱯᱟᱭ ᱜᱟᱛᱮ ᱥᱟᱸᱫᱮᱥ᱾ ᱛᱮᱦᱮᱧᱟᱜ ᱜᱟᱛᱮ ᱫᱤᱱ ᱨᱮ ᱤᱧ ᱨᱮᱱ ᱜᱟᱛᱮ ᱠᱚ ᱢᱤᱫ ᱵᱮᱣᱨᱟᱧ ᱪᱟᱞ ᱟᱵᱚᱱ ᱠᱟᱱᱟ᱾ ᱫᱚ ᱱᱚᱣᱟ ᱨᱮᱱᱟᱜ ᱛᱤᱱᱟᱹᱜ ᱡᱮ ᱨᱚᱝ, ᱛᱤᱱᱟᱹᱜ ᱡᱮ ᱞᱟᱸᱫᱟ, ᱛᱤᱱᱟᱹᱜ ᱡᱮ ᱥᱟᱦᱚᱥ ᱟᱯᱮ ᱴᱷᱮᱱ ᱠᱷᱚᱱᱤᱧ ᱧᱟᱢ ᱟᱠᱟᱫᱟ, ᱚᱱᱟ ᱫᱚ ᱟᱯᱮ ᱮᱲᱟᱣ ᱠᱟᱛᱮ ᱫᱚ ᱚᱦᱚᱧ ᱚᱥᱤᱠᱟᱹᱨ ᱠᱮᱭᱟ᱾ ᱟᱯᱮ ᱥᱟᱞᱟᱜ ᱛᱮ ᱵᱤᱛᱟᱹᱣ ᱟᱠᱟᱫ ᱢᱤᱢᱤᱫ ᱰᱚᱸᱰᱮᱠ ᱚᱠᱛᱚ ᱮᱠᱮᱱ ᱩᱭᱦᱟᱹᱨ ᱥᱩᱢᱩᱝ ᱫᱚ ᱵᱟᱝ, ᱚᱱᱟ ᱫᱚ ᱢᱤᱢᱤᱫ ᱟᱹᱭᱠᱟᱹᱣ, ᱴᱷᱤᱠ ᱡᱮᱢᱚᱱ ᱢᱤᱢᱤᱫ ᱥᱟᱸᱦᱮᱫ ᱞᱮᱠᱟᱜᱮ᱾ ᱥᱟᱱᱟᱢ ᱚᱠᱛᱚ ᱫᱚ ᱦᱚᱭᱛᱚ ᱟᱵᱚ ᱢᱤᱫ ᱛᱮ ᱵᱟᱝ ᱵᱚᱱ ᱛᱟᱦᱮᱸ ᱫᱟᱲᱮ ᱠᱟᱣᱫᱟ, ᱟᱨ ᱚᱱᱠᱟ ᱦᱚᱸ ᱥᱚᱢᱵᱷᱚᱵ ᱦᱚᱸ ᱵᱟᱝ ᱠᱟᱱᱟ᱾ ᱚᱠᱛᱚ ᱨᱮᱱᱟᱜ ᱦᱚᱭ ᱦᱤᱸᱥᱤᱫ ᱞᱮᱠᱟᱛᱮ ᱢᱤᱫ ᱴᱷᱟᱶ ᱠᱷᱚᱱ ᱟᱨ ᱢᱤᱫ ᱴᱷᱟᱶ ᱛᱮᱵᱚᱱ ᱥᱮᱱ ᱟᱠᱟᱱᱟ᱾ ᱡᱮ ᱡᱟᱦᱟᱨᱟᱜ ᱠᱟᱹᱢᱤ ᱤᱫᱤ ᱠᱟᱛᱮ ᱜᱮ ᱟᱵᱚᱣᱟᱜ ᱚᱠᱛᱚ ᱫᱚ ᱡᱮ ᱡᱟᱦᱟᱨ ᱵᱮᱥᱛᱚ ᱛᱟᱞᱟ ᱛᱮᱜᱮ ᱟᱵᱚᱣᱟᱜ ᱡᱤᱭᱚᱱ ᱵᱚᱱ ᱠᱷᱮᱢᱟᱣ ᱯᱟᱨᱚᱢ ᱟᱠᱟᱫᱟ᱾ ᱢᱮᱱᱠᱷᱟᱱ ᱵᱟᱰᱟᱭᱟᱵᱚᱱ, ᱜᱟᱛᱮ ᱢᱟᱱᱮ ᱫᱚ ᱱᱚᱝᱠᱟ ᱡᱮ ᱥᱟᱱᱟᱢ ᱚᱠᱛᱚ ᱜᱮ ᱢᱤᱫ ᱛᱮᱵᱚᱱ ᱛᱟᱦᱮᱱᱟ ᱟᱨ ᱫᱤᱱᱟᱹᱢ ᱦᱤᱞᱳᱜ ᱡᱚᱯᱲᱟᱣ ᱨᱮᱵᱚᱱ ᱛᱟᱦᱮᱱᱟ, ᱚᱱᱠᱟ ᱫᱚ ᱥᱚᱢᱵᱷᱚᱵ ᱦᱚᱸ ᱵᱟᱝ ᱠᱟᱱᱟ᱾ ᱜᱟᱛᱮ ᱢᱟᱱᱮ ᱫᱚ ᱚᱱᱛᱚᱨ ᱛᱟᱞᱟᱨᱮ ᱛᱟᱦᱮᱱ ᱠᱚᱛᱮᱠ ᱦᱚᱲ, ᱡᱟᱦᱟᱸᱭ ᱠᱚᱣᱟᱜ ᱠᱟᱛᱷᱟ ᱩᱭᱦᱟᱹᱨ ᱞᱮᱠᱷᱟᱱ ᱜᱮ ᱢᱚᱱᱮᱨᱮ ᱢᱤᱫ ᱦᱟᱦᱟᱲᱟ ᱨᱟᱹᱥᱠᱟᱹ ᱟᱨ ᱥᱟᱱᱛᱤ ᱦᱤᱡᱩᱜᱼᱟ᱾ ᱟᱵᱚ ᱥᱟᱞᱟᱜ ᱛᱤᱱ ᱫᱷᱟᱣ ᱠᱷᱟᱹᱯᱟᱹᱨᱤ ᱦᱩᱭ ᱟᱠᱟᱱᱟ, ᱢᱚᱱᱮᱨᱮ ᱵᱷᱩᱞ ᱵᱩᱯᱩᱡᱷᱟᱹᱣ ᱦᱩᱭ ᱟᱠᱟᱱᱟ, ᱢᱮᱱᱠᱷᱟᱱ ᱢᱤᱫᱴᱟᱝ ᱡᱤᱱᱤᱥ ᱛᱤᱥ ᱦᱚᱸ ᱵᱟᱝ ᱠᱚᱢ ᱟᱠᱟᱱᱟ, ᱚᱱᱟ ᱫᱚ ᱦᱩᱭᱩᱜ ᱠᱟᱱᱟ ᱫᱩᱞᱟᱹᱲ ᱵᱷᱟᱞᱚᱵᱟᱥᱟ, ᱜᱟᱛᱮ ᱫᱩᱞᱟᱹᱲ ᱵᱷᱟᱞᱚᱵᱟᱥᱟ᱾ ᱱᱚᱣᱟ ᱵᱷᱟᱞᱚᱵᱟᱥᱟ, ᱚᱱᱟ ᱨᱮᱫᱚ ᱚᱠᱟ ᱠᱷᱟᱸᱜᱚᱲ ᱜᱮ ᱵᱟᱝ ᱛᱟᱦᱮᱸ ᱟᱠᱟᱱᱟ᱾ ᱟᱯᱮ ᱚᱱᱠᱟᱱ ᱱᱟᱯᱟᱭ ᱜᱟᱛᱮ ᱦᱚᱛᱮᱛᱮ ᱡᱟᱦᱟᱸ ᱤᱧ ᱟᱯᱮ ᱴᱷᱮᱱ ᱤᱧ ᱞᱟᱹᱭ ᱯᱟᱥᱱᱟᱣ ᱫᱟᱲᱮ ᱠᱟᱣᱫᱟ, ᱠᱟᱹᱡ ᱪᱩᱞᱩᱝ ᱦᱚᱸ ᱵᱟᱝ ᱮᱛᱚᱢ ᱠᱟᱛᱮ, ᱠᱟᱹᱡ ᱪᱩᱞᱩᱝ ᱦᱚᱸ ᱵᱟᱝ ᱫᱟᱯᱟᱞ ᱠᱟᱛᱮ, ᱤᱧ ᱟᱯᱮ ᱥᱟᱢᱟᱝ ᱨᱤᱧ ᱨᱟᱜ ᱟᱠᱟᱫᱟ, ᱞᱟᱸᱫᱟ ᱟᱠᱟᱣᱱᱟᱹᱧ, ᱮᱫᱽᱨᱮ ᱟᱠᱟᱣᱱᱟᱹᱧ, ᱮᱱᱦᱚᱸ ᱛᱷᱤᱨ ᱛᱟᱦᱮᱸ ᱠᱟᱛᱮ ᱮᱠᱞᱟ ᱦᱚᱸᱧ ᱟᱹᱭᱠᱟᱹᱣ ᱟᱠᱟᱫᱟ᱾ ᱟᱫᱚ ᱵᱟᱹᱲᱛᱤ ᱫᱚ ᱵᱟᱹᱧ ᱞᱟᱹᱭᱮᱫᱟ᱾ ᱛᱮᱦᱮᱧᱟᱜ ᱜᱟᱛᱮ ᱫᱤᱱ ᱨᱮ ᱟᱨ ᱢᱤᱫ ᱠᱟᱛᱷᱟ ᱜᱤᱧ ᱞᱟᱹᱭᱟ, ᱚᱠᱛᱚ ᱵᱚᱫᱚᱞᱚᱜᱼᱟ, ᱥᱟᱺᱜᱤᱧ ᱥᱟᱦᱟᱜᱼᱟ, ᱢᱮᱱᱠᱷᱟᱱ ᱱᱚᱣᱟ ᱜᱟᱛᱮ ᱫᱩᱞᱟᱹᱲ ᱫᱚ ᱛᱤᱥ ᱦᱚᱸ ᱟᱞᱚ ᱛᱚᱯᱟᱜᱚᱜ ᱛᱟᱵᱚᱱ ᱢᱟ᱾ ᱟᱯᱮ ᱫᱚ ᱦᱚᱭᱛᱳ ᱥᱟᱺᱜᱤᱧ ᱨᱮᱯᱮ ᱛᱟᱦᱮᱱ ᱨᱮᱦᱚᱸ, ᱢᱮᱱᱠᱷᱟᱱ ᱤᱧᱟᱹᱜ ᱚᱱᱛᱚᱨ ᱛᱟᱞᱟ ᱨᱮᱜᱮ ᱯᱮ ᱛᱟᱦᱮᱱᱟ᱾ ᱢᱟ ᱮᱱᱠᱷᱟᱱ ᱛᱮᱦᱮᱧᱟᱜ ᱱᱚᱣᱟ ᱦᱩᱰᱤᱧ ᱢᱟᱪᱷᱟ ᱛᱷᱩᱛᱤ ᱫᱚ ᱱᱚᱰᱮ ᱜᱤᱧ ᱢᱩᱪᱟᱹᱫ ᱠᱮᱫᱟ᱾ ᱱᱚᱣᱟ ᱪᱮᱱᱮᱞ ᱫᱚ ᱞᱟᱭᱤᱠ, ᱥᱮᱭᱟᱨ ᱛᱟᱵᱚᱱ ᱯᱮ᱾ ᱟᱨᱚ ᱱᱟᱣᱟ ᱱᱟᱣᱟ ᱛᱷᱩᱛᱤ ᱧᱟᱢ ᱞᱟᱹᱜᱤᱫ ᱛᱮᱫᱚ ᱪᱮᱱᱮᱞ ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱫᱚᱦᱲᱟ ᱛᱮᱢᱟ ᱥᱤᱵᱤᱞ ᱜᱚᱰ ᱡᱚᱦᱟᱨ ᱟᱨ ᱫᱩᱞᱟᱹᱲ ᱛᱷᱩᱢᱤᱧ ᱪᱟᱞᱟᱫ ᱵᱚᱱᱟ᱾